ᱥᱟᱱᱟᱢ ᱠᱚ ᱡᱚᱦᱟᱨ ᱟᱨ ᱥᱟᱶᱛᱮ ᱥᱟᱹᱜᱩᱱ ᱥᱚᱨᱦᱟᱭ ᱪᱟᱸᱫᱳ ᱪᱟᱞᱟᱜ ᱠᱟᱱᱟ᱾ ᱚᱠᱟ ᱠᱚᱨᱮ ᱫᱚ ᱥᱚᱨᱦᱟᱭ ᱮᱛᱚᱦᱚᱵ ᱟᱠᱟᱱᱟ, ᱛᱮᱦᱮᱧ ᱜᱮ ᱜᱚᱴ ᱵᱚᱸᱜᱟ ᱮᱛᱚᱦᱚᱵᱚᱜ ᱠᱟᱱᱟ᱾ ᱢᱟ ᱮᱱᱠᱷᱟᱱ ᱥᱟᱱᱟᱢ ᱠᱚ ᱥᱟᱹᱜᱩᱱ ᱥᱚᱨᱦᱟᱭ ᱞᱟᱹᱭ ᱠᱟᱛᱮᱫ ᱜᱮ ᱛᱮᱦᱮᱧᱟᱜ ᱴᱚᱯᱤᱠ ᱜᱟᱞᱢᱟᱨᱟᱣ ᱪᱮᱛᱟᱱ ᱨᱮ, ᱡᱟᱦᱟᱸ ᱫᱚ ᱱᱮᱴ ᱵᱟᱠᱷᱨᱟ ᱛᱮ ᱰᱤᱥᱮᱢᱵᱚᱨ ᱪᱟᱸᱫᱳ ᱨᱮ ᱡᱟᱦᱟᱸ ᱵᱤᱱᱤᱰ ᱦᱮᱱᱟᱜ ᱟᱠᱟᱫᱟ, ᱚᱱᱟ ᱵᱟᱠᱷᱨᱟ ᱛᱮ ᱢᱤᱫᱴᱟᱝ ᱯᱨᱮᱠᱴᱤᱥ ᱥᱮᱴ ᱵᱷᱤᱰᱤᱭᱳ ᱵᱮᱱᱟᱣ ᱦᱩᱭᱩᱜ ᱠᱟᱱᱟ᱾ ᱚᱱᱟ ᱠᱩᱠᱞᱤ ᱠᱚᱵᱚᱱ ᱧᱮᱞ ᱞᱮᱜᱮ᱾ ᱪᱚᱞᱚ ᱛᱟᱦᱚᱞᱮ, ᱱᱚᱣᱟ ᱯᱳᱭᱞᱳ ᱠᱩᱠᱞᱤ ᱞᱮᱠᱟᱛᱮ ᱱᱚᱰᱮ ᱡᱟᱦᱟᱸ ᱢᱮᱱᱟᱜ ᱟᱠᱟᱫᱟ ᱡᱮ, ᱛᱚᱠᱚᱭᱟᱜ ᱨᱟᱪᱟᱨᱮ ᱫᱟᱜ ᱫᱚ ᱵᱷᱩᱵᱩᱠᱮᱱ, ᱫᱟᱜ ᱵᱷᱩᱵᱩᱠ ᱢᱟᱱᱟ ᱪᱟᱣᱞᱮ ᱵᱚᱦᱮᱞᱚᱜ, ᱛᱚᱠᱚᱭᱟᱜ ᱵᱟᱴᱮᱨᱮ ᱫᱟᱜ ᱵᱷᱩᱵᱩᱠᱮᱱ, ᱫᱟᱜ ᱵᱷᱩᱵᱩᱠᱮᱱ ᱢᱟᱱᱟ ᱪᱟᱣᱞᱮ ᱵᱚᱦᱮᱞᱮᱱ᱾ ᱱᱚᱣᱟ ᱫᱚ ᱪᱮᱫ ᱥᱮᱨᱮᱧ ᱠᱟᱱᱟ? ᱮ ᱨᱮ ᱢᱮᱱᱟᱜ ᱟᱠᱟᱫᱟ ᱪᱷᱟᱹᱴᱭᱟᱹᱨ ᱥᱮᱨᱮᱧ, ᱵᱤ ᱨᱮ ᱢᱮᱱᱟᱜ ᱟᱠᱟᱫᱟ ᱵᱟᱦᱟ ᱥᱮᱨᱮᱧ, ᱟᱨ ᱥᱤ ᱨᱮ ᱢᱮᱱᱟᱜ ᱟᱠᱟᱫᱟ ᱯᱟᱛᱟ ᱥᱮᱨᱮᱧ, ᱟᱨ ᱰᱤ ᱨᱮ ᱢᱮᱱᱟᱜ ᱟᱠᱟᱫᱟ ᱰᱟᱦᱟᱨ ᱥᱮᱨᱮᱧ᱾ ᱱᱚᱣᱟ ᱠᱚ ᱯᱩᱱᱭᱟ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤ ᱞᱮᱱᱟ ᱥᱮ ᱥᱚᱦᱤ ᱛᱮᱞᱟ ᱠᱟᱱᱟ, ᱢᱟ ᱮᱱᱠᱷᱟᱱ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ ᱪᱷᱟᱹᱴᱭᱟᱹᱨ ᱥᱮᱨᱮᱧ ᱠᱟᱱ ᱛᱟᱵᱚᱱᱟ, ᱦᱮᱸ ᱥᱮ, ᱪᱷᱟᱹᱴᱭᱟᱹᱨ ᱥᱮᱨᱮᱧ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ 22 ᱱᱚᱢᱵᱚᱨ ᱨᱮ, ᱪᱟᱹᱛ ᱵᱟᱹᱭᱥᱟᱹᱠᱷ ᱥᱤᱛᱩᱝ ᱞᱚᱞᱚ, ᱛᱤᱨᱤ ᱱᱩᱢᱩᱞ ᱜᱮ ᱪᱷᱟᱛᱟ ᱱᱩᱢᱩᱞ, ᱪᱷᱟᱛᱟ ᱱᱩᱢᱩᱞ ᱫᱚ ᱟᱥᱟᱲ ᱥᱟᱱ ᱵᱷᱳᱨ ᱜᱮ, ᱛᱤᱨᱤ ᱱᱩᱢᱩᱞ ᱫᱚ ᱡᱚᱱᱚᱢ ᱡᱚᱱᱚᱢ᱾ ᱱᱚᱣᱟ ᱫᱚ ᱢᱮᱱ ᱟᱠᱟᱱᱟ, ᱮ ᱨᱮ ᱚᱯᱥᱮᱱ ᱢᱮᱱᱟᱜ ᱟᱠᱟᱫᱟ ᱵᱚᱭᱦᱟ ᱢᱤᱥᱨᱟ ᱵᱟᱵᱚᱛ, ᱵᱤ ᱨᱮ ᱢᱮᱱᱟᱜ ᱟᱠᱟᱫᱟ ᱡᱩᱨᱤᱯᱟᱹᱨᱤ ᱵᱟᱵᱚᱛ, ᱥᱤ ᱨᱮ ᱢᱮᱱᱟᱜ ᱟᱠᱟᱫᱟ ᱵᱚᱭᱦᱟ ᱵᱚᱭᱦᱟ ᱵᱟᱵᱚᱛ, ᱟᱨ ᱰᱤ ᱨᱮ ᱢᱮᱱᱟᱜ ᱟᱠᱟᱫᱟ ᱢᱤᱥᱨᱟ ᱢᱤᱥᱨᱟ ᱵᱟᱵᱚᱛ᱾ ᱪᱟᱹᱛ ᱵᱟᱹᱭᱥᱟᱹᱠᱷ ᱞᱚᱞᱚ ᱥᱤᱛᱩᱝ, ᱛᱤᱨᱤ ᱡᱩᱨᱤ ᱜᱮ ᱪᱷᱟᱛᱟ ᱱᱩᱢᱩᱞ, ᱪᱷᱟᱛᱟ ᱱᱩᱢᱩᱞ ᱫᱚ ᱟᱥᱟᱲ ᱥᱟᱱ ᱵᱷᱳᱨ ᱜᱮ, ᱛᱤᱨᱤ ᱱᱩᱢᱩᱞ ᱫᱚ ᱡᱚᱱᱚᱢ ᱡᱚᱱᱚᱢ᱾ ᱱᱚᱣᱟ ᱫᱚ ᱢᱮᱱ ᱟᱠᱟᱱᱟ ᱵᱚᱭᱦᱟ ᱢᱤᱥᱨᱟ ᱵᱟᱵᱚᱛ ᱛᱮ, ᱵᱤ ᱨᱮ ᱢᱮᱱᱟᱜ ᱟᱠᱟᱫᱟ ᱡᱩᱨᱤᱯᱟᱹᱨᱤ ᱵᱟᱵᱚᱛ ᱛᱮ, ᱥᱤ ᱨᱮ ᱢᱮᱱᱟᱜ ᱟᱠᱟᱫᱟ ᱵᱚᱭᱦᱟ ᱵᱚᱭᱦᱟ ᱵᱟᱵᱚᱛ ᱛᱮ, ᱟᱨ ᱰᱤ ᱨᱮ ᱢᱮᱱᱟᱜ ᱟᱠᱟᱫᱟ ᱢᱤᱥᱨᱟ ᱢᱤᱥᱨᱟ ᱵᱟᱵᱚᱛ ᱛᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱱᱚᱣᱟ ᱫᱚ ᱦᱩᱭᱩᱜ ᱠᱟᱱᱟ ᱡᱩᱨᱤᱯᱟᱹᱨᱤ ᱵᱟᱵᱚᱛ ᱛᱮ ᱱᱚᱣᱟ ᱫᱚ ᱢᱮᱱ ᱟᱠᱟᱱᱟ᱾ ᱛᱟᱦᱚᱞᱮ ᱠᱚᱥᱪᱮᱱ ᱱᱟᱢᱵᱟᱨ 22 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱵᱤ ᱨᱮᱱᱟᱜ ᱚᱯᱥᱮᱱ, ᱡᱩᱨᱤᱯᱟᱹᱨᱤ ᱵᱟᱵᱚᱛ ᱛᱮ ᱱᱚᱣᱟ ᱠᱟᱛᱷᱟ ᱫᱚ ᱢᱮᱱ ᱟᱠᱟᱱᱟ᱾ ᱤᱱᱟᱹ ᱯᱚᱨᱮ ᱛᱮᱥᱟᱨ ᱠᱩᱠᱞᱤ ᱢᱮᱱᱫᱚ 23 ᱱᱟᱢᱵᱟᱨ ᱠᱩᱠᱞᱤ ᱢᱮᱱᱟᱜ ᱟᱠᱟᱫᱟ, ᱠᱚᱞᱮ ᱠᱩᱠᱤ ᱨᱤᱱᱤᱡ ᱱᱟᱥᱩᱞ ᱢᱤᱨᱩ, 12 ᱪᱩᱲᱟᱹ ᱨᱤᱱᱤᱡ ᱫᱩᱞᱟᱹᱲ ᱢᱤᱨᱩ, ᱱᱟᱹᱥᱩᱞ ᱢᱤᱨᱩ ᱚᱦᱟᱭ ᱛᱤᱥᱮᱢ ᱨᱩᱣᱟᱹᱲ, 12 ᱪᱩᱲᱟᱹ ᱫᱚᱞᱟᱱ ᱧᱩᱛᱟᱹᱛ ᱮᱱᱟ, ᱱᱚᱣᱟ ᱫᱚ ᱪᱮᱫ ᱥᱮᱨᱮᱧ ᱠᱟᱱᱟ? ᱚᱯᱥᱮᱱ A ᱨᱮ ᱢᱮᱱᱟᱜ ᱠᱟᱫᱟ ᱵᱟᱦᱟ ᱥᱮᱨᱮᱧ, B ᱢᱮᱱᱟᱜ ᱠᱟᱫᱟ ᱥᱚᱦᱨᱟᱭ ᱥᱮᱨᱮᱧ, C ᱢᱮᱱᱟᱜ ᱠᱟᱫᱟ ᱡᱟᱡᱽᱞᱮ ᱥᱮᱨᱮᱧ, ᱟᱨ D ᱢᱮᱱᱟᱜ ᱠᱟᱫᱟ ᱵᱟᱯᱞᱟ ᱥᱮᱨᱮᱧ᱾ ᱱᱚᱣᱟ ᱠᱚ ᱯᱩᱱᱭᱟᱹ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ D ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱵᱟᱯᱞᱟ ᱥᱮᱨᱮᱧ ᱠᱟᱱᱟ ᱱᱚᱣᱟ ᱫᱚ᱾ ᱤᱱᱟᱹ ᱯᱚᱨᱮ ᱠᱩᱠᱞᱤ ᱱᱟᱢᱵᱟᱨ 24 ᱨᱮ ᱢᱮᱱᱟᱜ ᱠᱟᱫᱟ, ᱟᱢ ᱞᱮᱠᱟᱱ ᱤᱧ ᱦᱚᱸ ᱢᱟᱹᱱᱢᱤ ᱠᱟᱹᱱᱟᱹᱧ, ᱤᱧ ᱦᱚᱸ ᱦᱚᱲᱢᱚ ᱡᱤᱣᱤ ᱢᱮᱱᱟᱜ ᱛᱤᱧᱟ, ᱤᱧ ᱦᱚᱸ ᱱᱟᱯᱟᱭ ᱚᱠᱚᱡ ᱛᱟᱦᱮᱱ ᱥᱟᱱᱟᱧ, ᱱᱚᱣᱟ ᱦᱚᱨ ᱠᱷᱚᱱ ᱚᱠᱚᱭ ᱥᱟᱦᱟ ᱠᱤᱫᱤᱧ, ᱱᱚᱣᱟ ᱠᱚᱵᱤᱛᱟ ᱫᱚ ᱢᱮᱱᱟᱜ ᱟᱠᱟᱫᱟ ᱚᱯᱥᱮᱱ A ᱨᱮ ᱞᱟᱦᱟᱜ ᱦᱚᱨ ᱨᱮ, ᱚᱯᱥᱮᱱ B ᱨᱮ ᱵᱷᱩᱨᱠᱟᱹ ᱤᱯᱤᱞ ᱨᱮ, C ᱢᱮᱱᱟᱜ ᱟᱠᱟᱫᱟ ᱥᱚᱞᱚᱢ ᱞᱚᱴᱚᱢ ᱨᱮ, ᱟᱨ D ᱢᱮᱱᱟᱜ ᱟᱠᱟᱫᱟ ᱵᱤᱫᱟᱹᱭ ᱵᱮᱲᱟ ᱨᱮ᱾ ᱱᱚᱣᱟ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱚᱱᱚᱬᱦᱮ ᱯᱩᱛᱷᱤ ᱠᱚ, ᱦᱮᱸ ᱥᱮ, ᱱᱚᱣᱟ ᱫᱚ ᱥᱟᱱᱟᱢ ᱚᱱᱚᱬᱦᱮ ᱯᱩᱛᱷᱤ ᱠᱚᱜᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱚᱞ ᱚᱱᱚᱬᱦᱮ ᱨᱮᱱᱟᱜ ᱧᱩᱛᱩᱢ, ᱚᱞ ᱚᱱᱚᱬᱦᱮ ᱯᱩᱛᱷᱤ ᱠᱟᱱᱟ ᱥᱟᱱᱟᱢ ᱠᱚᱜᱮ᱾ ᱟᱨ ᱚᱱᱟ ᱡᱟᱦᱟᱸ ᱚᱱᱚᱬᱦᱮ ᱦᱚᱸ ᱩᱱᱤᱭᱟᱜ ᱚᱠᱟᱴᱟᱜ ᱚᱱᱚᱬᱦᱮ ᱯᱩᱛᱷᱤ ᱠᱷᱚᱱ ᱱᱚᱣᱟ ᱛᱷᱟᱨ ᱫᱚ ᱦᱟᱛᱟᱣ ᱟᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱞᱟᱦᱟᱜ ᱦᱚᱨ ᱨᱮ ᱱᱚᱣᱟ ᱮᱢ ᱟᱠᱟᱱ ᱚᱱᱚᱬᱦᱮ ᱛᱷᱟᱨ ᱫᱚ ᱞᱟᱦᱟᱜ ᱦᱚᱨ ᱚᱱᱚᱬᱦᱮ ᱯᱩᱛᱷᱤ ᱠᱷᱚᱱ ᱦᱟᱛᱟᱣ ᱟᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 5 ᱨᱮ ᱢᱮᱱᱟᱜ ᱟᱠᱟᱫᱟ, ᱵᱟ 25 ᱡᱟᱦᱟᱸ ᱫᱚ ᱢᱮᱱᱟᱜ ᱠᱟᱱᱟ, ᱠᱮᱱᱟᱨᱟᱢ ᱵᱷᱚᱜᱚᱛ ᱥᱩᱛ ᱠᱟᱨᱵᱟᱨᱤᱭᱟᱹ ᱫᱚ ᱚᱠᱟᱨᱮᱱ ᱛᱟᱦᱮᱸ ᱠᱟᱱᱟᱭ? ᱠᱮᱱᱟᱨᱟᱢ ᱵᱷᱚᱜᱚᱛ ᱥᱩᱛ ᱠᱟᱨᱵᱟᱨᱤᱭᱟᱹ ᱫᱚ ᱚᱠᱟᱨᱮᱱᱮ ᱛᱟᱦᱮᱸ ᱠᱟᱱᱟ? ᱟᱨ ᱯᱟᱹᱠᱩᱲ ᱟᱛᱳ ᱨᱮᱱ, B ᱨᱮ ᱢᱮᱱᱟᱜ ᱟᱠᱟᱫᱟ ᱯᱟᱸᱪᱠᱟᱹᱴᱷᱤᱭᱟᱹ ᱟᱛᱳ ᱨᱮᱱ, C ᱨᱮ ᱢᱮᱱᱟᱜ ᱟᱠᱟᱫᱟ ᱵᱟᱨᱦᱮᱴ ᱟᱛᱳ ᱨᱮᱱ, D ᱨᱮ ᱢᱮᱱᱟᱜ ᱟᱠᱟᱫᱟ ᱟᱢᱨᱟᱯᱟᱲᱟ ᱟᱛᱳ ᱨᱮᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱦᱮᱸ ᱥᱮ, ᱱᱚᱣᱟ ᱫᱚ ᱦᱩᱭᱩᱜ ᱠᱟᱱᱟ ᱟᱢᱲᱟᱯᱟᱲᱟ ᱨᱮᱱᱮ ᱛᱟᱦᱮᱸ ᱠᱟᱱᱟ᱾ ᱱᱚᱣᱟ ᱠᱮᱱᱟᱨᱟᱢ ᱵᱷᱟᱜᱟᱛ ᱫᱚ ᱟᱢᱲᱟᱯᱟᱲᱟ ᱟᱛᱳ ᱨᱮᱱᱮ ᱛᱟᱦᱮᱸ ᱠᱟᱱᱟ᱾ ᱚᱱᱟ ᱞᱮᱠᱟᱛᱮ ᱚᱯᱥᱮᱱ ᱰᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 6 ᱨᱮ ᱢᱮᱱᱟᱜ ᱟᱠᱟᱫᱟ ᱵᱟ 26 ᱨᱮ, ᱡᱟᱦᱟᱸ ᱫᱚ ᱦᱩᱭᱩᱜ ᱠᱟᱱᱟ ᱯᱤᱭᱟᱹᱞ ᱯᱩᱞ ᱞᱟᱹᱲᱦᱟᱹᱭ ᱯᱩᱛᱷᱤ ᱞᱮᱠᱟᱛᱮ ᱫᱮᱞᱦᱚ ᱢᱩᱨᱢᱩ ᱫᱚ ᱚᱠᱚᱭᱮ ᱛᱟᱦᱮᱸ ᱠᱟᱱᱟ? ᱚᱞ ᱢᱮ ᱵᱟ ᱞᱟᱹᱭ ᱢᱮ᱾ ᱦᱮᱸ, ᱯᱤᱭᱟᱹᱞ ᱯᱩᱞ ᱞᱟᱹᱲᱦᱟᱹᱭ ᱯᱩᱛᱷᱤ ᱞᱮᱠᱟᱛᱮ ᱫᱮᱞᱦᱮ ᱢᱩᱨᱢᱩ ᱫᱚ ᱚᱠᱚᱭᱮ ᱛᱟᱦᱮᱸ ᱠᱟᱱᱟ? ᱞᱟᱹᱭ ᱢᱮ᱾ ᱪᱩᱱᱩ ᱢᱩᱨᱢᱩ ᱨᱮᱱ ᱵᱟᱹᱦᱩ, ᱵᱤ ᱨᱮ ᱢᱮᱱᱟᱜ ᱟᱠᱟᱫᱟ ᱥᱟᱢ ᱯᱟᱨᱜᱟᱱᱟ ᱨᱮᱱ ᱢᱤᱥᱨᱟ, ᱥᱤ ᱨᱮ ᱢᱮᱱᱟᱜ ᱟᱠᱟᱫᱟ ᱥᱤᱫᱩ ᱢᱩᱨᱢᱩ ᱨᱮᱱ ᱦᱟᱛᱚᱢ, ᱰᱤ ᱨᱮ ᱢᱮᱱᱟᱜ ᱟᱠᱟᱫᱟ ᱵᱤᱡᱚᱭ ᱢᱩᱨᱢᱩ ᱨᱮᱱ ᱚᱲᱟᱜ ᱦᱚᱲ᱾ 26 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱮᱸ, ᱪᱩᱱᱩ ᱢᱩᱨᱢᱩ ᱨᱮᱱ ᱵᱟᱹᱦᱩᱭ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ 27 ᱨᱮ ᱢᱮᱱᱟᱜ ᱟᱠᱟᱫᱟ, ᱥᱮᱫᱟᱭ ᱢᱟᱨᱴᱤᱞᱳ ᱴᱟᱣᱟᱨ᱾ ᱥᱮᱫᱟᱭ ᱢᱟᱨᱴᱤᱞᱳ ᱴᱟᱣᱟᱨ ᱫᱚ ᱚᱠᱟ ᱡᱟᱭᱜᱟ ᱨᱮ ᱛᱟᱦᱮᱸ ᱠᱟᱱᱟ? ᱦᱮᱸ, ᱮ ᱨᱮ ᱢᱮᱱᱟᱜ ᱟᱠᱟᱫᱟ ᱥᱟᱦᱮᱵᱽᱜᱚᱸᱡᱽ ᱨᱮ, ᱵᱤ ᱨᱮ ᱢᱮᱱᱟᱜ ᱟᱠᱟᱫᱟ ᱫᱩᱢᱠᱟᱹ ᱨᱮ, ᱥᱤ ᱨᱮ ᱢᱮᱱᱟᱜ ᱟᱠᱟᱫᱟ ᱯᱟᱹᱠᱩᱲ ᱨᱮ, ᱰᱤ ᱨᱮ ᱢᱮᱱᱟᱜ ᱟᱠᱟᱫᱟ ᱯᱟᱲᱟ ᱯᱟᱧᱪᱮᱛ ᱨᱮ᱾ ᱰᱤ ᱨᱮ ᱢᱮᱱᱟᱜ ᱟᱠᱟᱫᱟ ᱯᱟᱲᱟ ᱯᱟᱧᱪᱮᱛ ᱨᱮ᱾ ᱠᱩᱠᱞᱤ ᱱᱟᱢᱵᱟᱨ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ᱾ ᱢᱟᱨᱴᱳᱞᱟ ᱴᱟᱣᱟᱨ ᱫᱚ ᱯᱟᱹᱠᱩᱲ ᱨᱮ ᱛᱟᱦᱮᱸ ᱠᱟᱱᱟ᱾ ᱚᱱᱟ ᱞᱮᱠᱟᱛᱮ ᱚᱯᱥᱮᱱ ᱥᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱯᱟᱹᱠᱩᱲ ᱨᱮ, ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 28 ᱨᱮ, ᱵᱤᱨ ᱵᱷᱟᱫᱩ ᱦᱮᱢᱵᱨᱚᱢ᱾ ᱵᱤᱨ ᱵᱷᱟᱫᱩ ᱦᱮᱢᱵᱨᱚᱢ ᱫᱚ ᱚᱠᱟ ᱟᱛᱳ ᱨᱮᱱᱮ ᱛᱟᱦᱮᱸ ᱠᱟᱱᱟ? ᱥᱮᱨᱣᱟ ᱤᱴᱟᱹᱲ, ᱥᱮᱨᱟ ᱫᱟᱲᱦᱟ ᱟᱨ ᱨᱟᱡᱽᱫᱚᱦᱟ ᱟᱨ ᱨᱟᱡᱽᱴᱟᱲᱟᱱ᱾ ᱨᱟᱡᱽᱴᱟᱲ ᱟᱛᱳ ᱨᱮᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ ᱥᱮᱨᱟ ᱫᱟᱲᱟ ᱟᱛᱳ ᱨᱮᱱᱮ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 29 ᱨᱮ, ᱥᱟᱱᱛᱟᱲ ᱥᱚᱢᱟᱡᱽ ᱨᱮᱱ ᱢᱟᱹᱡᱷᱤ ᱢᱚᱬᱮ ᱦᱚᱲ ᱯᱟᱛᱲᱟ ᱫᱟᱠᱟ ᱦᱟᱥᱟᱜ ᱫᱚ ᱚᱠᱚᱭ ᱠᱚ ᱮᱢᱟᱭᱟ? ᱥᱟᱱᱛᱟᱲ ᱥᱚᱢᱟᱡᱽ ᱨᱮᱱ ᱢᱟᱹᱡᱷᱤ ᱢᱚᱬᱮ ᱦᱚᱲ ᱯᱟᱛᱲᱟ ᱫᱟᱠᱟ ᱦᱟᱥᱟᱜ ᱫᱚ ᱚᱠᱚᱭ ᱠᱚ ᱮᱢᱟᱭᱟ? ᱮ ᱨᱮ ᱢᱮᱱᱟᱜ ᱟᱠᱟᱫᱟ ᱥᱟᱡᱽᱞᱟ ᱠᱚᱲᱟ ᱵᱚᱭᱦᱟ, B ᱨᱮ ᱢᱮᱱᱟᱜ ᱠᱟᱫᱟ ᱦᱩᱰᱤᱧ ᱵᱚᱭᱦᱟ, C ᱨᱮ ᱢᱮᱱᱟᱜ ᱠᱟᱫᱟ ᱛᱟᱞᱟ ᱠᱚᱲᱟ ᱵᱚᱭᱦᱟ, D ᱨᱮ ᱢᱮᱱᱟᱜ ᱠᱟᱫᱟ ᱡᱮᱛᱮ ᱠᱷᱚᱱ ᱢᱟᱨᱟᱝ ᱠᱚᱲᱟ ᱵᱚᱭᱦᱟ᱾ ᱟᱞᱚᱢ ᱦᱤᱡᱩᱜᱼᱟ ᱥᱮ? ᱚᱱᱟ ᱠᱟᱛᱷᱟ ᱫᱚ ᱵᱟᱢ ᱟᱸᱡᱚᱢ ᱞᱮᱫᱟ ᱵᱟᱝ? ᱮᱢᱚᱱ ᱢᱤᱫᱴᱟᱝ ᱦᱚᱲ ᱠᱟᱱᱟ ᱢᱚᱴᱮ᱾ ᱪᱚᱞᱚ, ᱤᱱᱟᱹ ᱯᱚᱨᱮ ᱠᱩᱠᱞᱤ ᱢᱮᱱᱟᱜ ᱠᱟᱫᱟ, ᱮᱛᱚᱦᱚᱵ ᱨᱮ ᱥᱟᱱᱛᱟᱲ ᱯᱟᱹᱨᱥᱤ ᱞᱟᱹᱜᱤᱫ ᱥᱮᱨ ᱢᱮᱠᱥ ᱢᱩᱞᱟᱨ ᱫᱚ ᱪᱮᱫ ᱮ ᱧᱩᱛᱩᱢ ᱞᱮᱫ ᱛᱟᱦᱮᱸ ᱠᱟᱱᱟ? ᱥᱮᱨ ᱛᱷᱚᱢᱥᱚᱱ, ᱥᱮᱨ ᱯᱷᱮᱰᱟᱨᱤᱠ, ᱡᱚᱨᱡᱽ ᱠᱮᱢᱯᱮᱞ ᱟᱨ ᱢᱩᱱᱰᱟ ᱫᱨᱟᱵᱤᱲ᱾ ᱢᱩᱱᱰᱟ ᱫᱨᱟᱵᱤᱲ᱾ ᱥᱤᱧ ᱫᱚ ᱵᱟᱢ ᱥᱤᱧ ᱦᱚᱴᱚ ᱞᱮᱫ ᱫᱚ᱾ ᱱᱚᱣᱟ ᱨᱮᱱᱟᱜ ᱥᱤᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ, ᱦᱮᱸ, ᱢᱩᱱᱰᱟ ᱫᱨᱟᱵᱤᱲ᱾ ᱮᱛᱚᱦᱚᱵ ᱨᱮ ᱥᱟᱱᱛᱟᱲ ᱯᱟᱹᱨᱥᱤ ᱞᱟᱹᱜᱤᱫ ᱥᱮᱨ ᱢᱮᱠᱥ ᱢᱩᱞᱟᱨ ᱫᱚ ᱪᱮᱫ ᱮ ᱧᱩᱛᱩᱢ ᱞᱮᱫ ᱛᱟᱦᱮᱸ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ D ᱨᱮᱱᱟᱜ ᱢᱩᱱᱰᱟ ᱫᱨᱟᱵᱤᱲ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 11 ᱨᱮ, ᱮᱢ ᱟᱠᱟᱱ ᱡᱟᱹᱛᱤ ᱠᱚ ᱢᱩᱫᱽᱨᱮ ᱚᱠᱚᱭ ᱫᱚ ᱟᱹᱫᱤᱵᱟᱹᱥᱤ ᱡᱟᱹᱛᱤ ᱠᱟᱱᱟᱭ? ᱦᱮᱸ, ᱠᱩᱲᱢᱤ, A ᱨᱮ ᱢᱮᱱᱟᱜᱼᱟ ᱠᱩᱲᱢᱤ, B ᱨᱮ ᱢᱮᱱᱟᱜ ᱟᱠᱟᱫᱟ ᱛᱮᱞᱤ, C ᱨᱮ ᱢᱮᱱᱟᱜ ᱟᱠᱟᱫᱟ ᱵᱟᱹᱱᱤᱭᱟᱹ ᱟᱨ D ᱨᱮ ᱢᱮᱱᱟᱜ ᱟᱠᱟᱫᱟ ᱯᱚᱦᱚᱨᱤᱭᱟᱹ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D, ᱯᱚᱦᱚᱨᱤᱭᱟᱹ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 32 ᱨᱮ, ᱮᱢ ᱟᱠᱟᱱ ᱠᱟᱛᱷᱟ ᱨᱮ ᱥᱚᱦᱤ ᱵᱮᱭᱟᱱ ᱞᱟᱹᱭ ᱵᱚᱱ ᱟᱠᱟᱱᱟ᱾ ᱧᱮᱞᱮᱫ ᱠᱟᱛᱷᱟ ᱨᱮ, ᱧᱮᱞᱮᱫ ᱪᱮᱫ? ᱦᱮᱸ, ᱧᱮᱞᱮᱫᱟᱹᱧ ᱠᱟᱛᱷᱟ ᱨᱮ ᱧᱮᱞ ᱯᱞᱟᱥ ᱠᱮᱫ ᱡᱩᱠᱛᱚ ᱟ ᱡᱩᱠᱛᱚ ᱟᱹᱧ, ᱤᱧ᱾ ᱦᱮᱸ, A ᱨᱮ ᱢᱮᱱᱟᱜ ᱟᱠᱟᱫᱟ ᱠᱟᱱᱣᱟᱥᱟ ᱨᱮᱱᱟᱝ, ᱦᱮᱸ, ᱛᱟᱨᱯᱚᱨᱮ ᱢᱮᱱᱟᱜ ᱟᱠᱟᱫᱟ ᱯᱨᱚᱛᱛᱚᱭ ᱯᱞᱟᱥ ᱢᱩᱪᱟᱹᱫ, ᱠᱮᱪᱟᱜ ᱯᱞᱟᱥ ᱢᱤᱫ, ᱥᱮᱞᱮᱫ ᱯᱞᱟᱥ ᱢᱤᱫ ᱵᱟ ᱡᱚᱱᱟ᱾ B ᱨᱮ ᱢᱮᱱᱟᱜ ᱟᱠᱟᱫᱟ ᱢᱤᱫ ᱡᱚᱱᱟ ᱥᱮᱞᱮᱫ ᱠᱟᱱᱣᱟ ᱥᱮᱞᱮᱫ ᱢᱩᱪᱟᱹᱫ, ᱠᱮᱪᱟᱜ ᱥᱮᱞᱮᱫ ᱱᱟᱝ ᱯᱨᱚᱛᱛᱚᱭ᱾ C ᱨᱮ ᱢᱮᱱᱟᱜ ᱟᱠᱟᱫᱟ ᱠᱟᱱᱣᱟ ᱥᱮᱞᱮᱫ, ᱢᱩᱪᱟᱹᱫ, ᱠᱮᱪᱟᱜ ᱥᱮᱞᱮᱫ, ᱱᱟᱝ, ᱯᱨᱚᱛᱛᱚᱭ ᱥᱮᱞᱮᱫ, ᱢᱤᱫ ᱡᱚᱱᱟ᱾ ᱤᱱᱟᱹ ᱠᱟᱛᱮ ᱰᱤ ᱨᱮ ᱢᱮᱱᱟᱜ ᱠᱟᱫᱟ ᱱᱟᱝ, ᱯᱨᱚᱛᱛᱚᱭ ᱥᱮᱞᱮᱫ, ᱢᱤᱫ ᱡᱚᱱᱟ ᱥᱮᱞᱮᱫ, ᱢᱩᱪᱟᱹᱫ, ᱠᱮᱪᱟᱜ ᱥᱮᱞᱮᱫ, ᱠᱟᱱᱣᱟ᱾ ᱱᱚᱣᱟ ᱠᱚ ᱚᱯᱥᱮᱱ ᱠᱚ ᱢᱩᱫᱽᱨᱮ ᱚᱠᱟᱴᱟᱜ ᱚᱯᱥᱮᱱ ᱥᱚᱦᱤᱭᱟ ᱥᱮ ᱴᱷᱤᱠᱟ ᱥᱮ ᱥᱚᱦᱤ ᱞᱟᱹᱱᱟᱹᱭ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ ᱨᱮᱱᱟᱜ ᱠᱟᱱᱣᱟ ᱥᱮᱞᱮᱫ ᱱᱟᱝ, ᱯᱨᱚᱛᱛᱚᱭ ᱥᱮᱞᱮᱫ ᱢᱩᱪᱟᱹᱫ, ᱠᱮᱪᱟᱜ ᱥᱮᱞᱮᱫ ᱢᱤᱫ ᱡᱚᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱫᱮᱵᱽᱱᱟᱜᱚᱨᱤ ᱞᱤᱯᱤ ᱫᱚ ᱚᱠᱟ ᱞᱤᱯᱤ ᱠᱷᱚᱱ ᱵᱮᱱᱟᱣ ᱟᱠᱟᱱᱟ? ᱜᱨᱤᱠ ᱞᱤᱯᱤ, ᱵᱤ ᱨᱮ ᱢᱮᱱᱟᱜ ᱟᱠᱟᱫᱟ ᱟᱨᱵᱤ ᱞᱤᱯᱤ, ᱥᱤ ᱨᱮ ᱢᱮᱱᱟᱜ ᱟᱠᱟᱫᱟ ᱵᱨᱟᱦᱢᱤ ᱞᱤᱯᱤ, ᱟᱨ ᱰᱤ ᱨᱮ ᱢᱮᱱᱟᱜ ᱟᱠᱟᱫᱟ ᱠᱷᱚᱨᱚᱥᱴᱤ ᱞᱤᱯᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱫᱮᱵᱽᱱᱟᱜᱚᱨᱤ ᱞᱤᱯᱤ ᱫᱚ ᱵᱮᱱᱟᱣ ᱟᱠᱟᱱᱟ ᱵᱨᱟᱦᱢᱤ ᱞᱤᱯᱤ ᱠᱷᱚᱱ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱥᱟᱬᱮᱥᱤᱭᱟᱹ ᱠᱚᱣᱟᱜ ᱧᱩᱛᱩᱢ ᱟᱨ ᱢᱮᱱ ᱥᱟᱵᱟᱫ ᱢᱤᱞᱟᱹᱣ ᱢᱮ᱾ ᱛᱷᱚᱢᱥᱚᱱ ᱢᱤᱫ ᱫᱷᱟᱨᱮ ᱢᱮᱱᱟᱜ ᱟᱠᱟᱫᱟ, ᱞᱤᱥᱴ 1 ᱨᱮ ᱢᱮᱱᱟᱜ ᱟᱠᱟᱫᱟ ᱛᱷᱚᱢᱥᱚᱱ, ᱯᱷᱮᱰᱟᱨᱤᱠ ᱠᱮᱢᱯᱵᱮᱞ ᱟᱨ ᱢᱮᱠᱥ ᱢᱩᱞᱟᱱ᱾ ᱞᱤᱥᱴ 2 ᱨᱮ ᱢᱮᱱᱟᱜ ᱟᱠᱟᱫᱟ ᱠᱳᱞᱨᱤᱭᱟᱱ, ᱢᱩᱱᱰᱟ ᱫᱟᱵᱤᱲ, ᱠᱷᱮᱨᱣᱟᱲ ᱟᱨ ᱠᱳᱞ ᱢᱩᱱᱰᱟ᱾ ᱱᱚᱣᱟ ᱠᱚ ᱞᱮᱠᱟᱛᱮ ᱞᱟᱛᱟᱨ ᱚᱞ ᱢᱮᱱᱟᱜ ᱟᱠᱟᱫᱟ, ᱢᱤᱫ ᱫᱷᱟᱨᱮ ᱞᱮᱸᱜᱟ ᱯᱟᱦᱴᱟ ᱨᱮ ᱮ, ᱪᱮᱛᱟᱱ ᱯᱟᱦᱴᱟ ᱨᱮ ᱮ, ᱵᱤ, ᱥᱤ, ᱰᱤ, ᱯᱩᱱᱭᱟ ᱚᱯᱥᱮᱱ ᱡᱟᱦᱟᱸ ᱠᱚ ᱢᱮᱱᱟᱜ ᱟᱠᱟᱫᱟ, ᱚᱱᱟ ᱞᱮᱠᱟᱛᱮ ᱢᱤᱞᱟᱹᱣ ᱦᱩᱭᱩᱜᱼᱟ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱢᱮᱱᱫᱚ ᱛᱷᱚᱢᱥᱚᱱ ᱥᱟᱶᱛᱮ ᱢᱮᱱᱟᱭ ᱠᱟᱫᱮᱭᱟᱭ ᱠᱷᱮᱨᱣᱟᱲ, ᱵᱤ ᱥᱟᱶᱛᱮ ᱢᱮᱱᱟᱜ ᱟᱠᱟᱫᱟ ᱠᱳᱞᱨᱤᱭᱟᱱ, ᱯᱷᱮᱰᱟᱨᱤᱠ ᱫᱚ ᱠᱳᱞᱨᱤᱭᱟᱱ, ᱥᱤ ᱫᱚᱭ ᱞᱟᱹᱭᱫᱟ ᱡᱮ ᱠᱳᱞ ᱢᱩᱱᱰᱟ, ᱟᱨ ᱰᱤ ᱫᱚᱭ ᱞᱟᱹᱭᱫᱟ ᱢᱩᱱᱰᱟ ᱫᱟᱵᱤᱲ᱾ ᱚᱯᱥᱮᱱ ᱵᱤ ᱨᱮᱱᱟᱜ ᱥᱚᱦᱤ ᱚᱯᱥᱮᱱ ᱠᱟᱱᱟ ᱮᱵᱚᱝ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱵᱚᱨᱱᱚ ᱴᱚ, ᱴᱷᱚ, ᱰᱚ, ᱰᱷᱚ, ᱱᱚ ᱞᱤᱯᱤ ᱨᱮ ᱨᱚᱲ ᱨᱮ ᱢᱚᱪᱟ ᱨᱮᱭᱟᱜ ᱴᱷᱟᱶ ᱫᱚ ᱚᱠᱟᱨᱮ ᱠᱟᱱᱟ? ᱵᱟᱝᱞᱟ ᱞᱤᱯᱤ ᱞᱮᱠᱟᱛᱮ ᱵᱟᱪᱷᱟᱣ ᱢᱮ᱾ ᱱᱚᱰᱮ ᱫᱚ ᱦᱩᱭᱩᱜ ᱠᱟᱱᱟ ᱱᱟᱱᱰᱨᱤ ᱴᱷᱟᱶ ᱨᱮ, ᱛᱟᱯᱚᱨᱮ ᱢᱩᱨᱫᱷᱟ ᱴᱷᱟᱶ ᱨᱮ, ᱰᱟᱴᱟ ᱴᱷᱟᱶ ᱨᱮ ᱟᱨ ᱞᱩᱴᱤ ᱴᱷᱟᱶ ᱨᱮ᱾ ᱱᱚᱣᱟ ᱠᱚ ᱡᱟᱦᱟᱸ ᱮᱢ ᱢᱮᱱᱟᱜ ᱟᱠᱟᱫᱟ, ᱱᱚᱣᱟ ᱠᱚᱫᱚ ᱴᱚ, ᱴᱷᱚ, ᱵᱚ, ᱵᱷᱚ, ᱱᱚ, ᱱᱚᱣᱟ ᱠᱚᱫᱚ ᱵᱟᱝᱞᱟ ᱞᱤᱯᱤ ᱞᱮᱠᱟᱛᱮ ᱱᱟᱱᱰᱨᱤ ᱨᱮᱱᱟᱜ ᱚᱠᱟ ᱴᱷᱟᱶ ᱨᱮᱱᱟᱜ ᱨᱚᱲ ᱠᱟᱱᱟ ᱥᱮ ᱚᱠᱠᱷᱚᱨ ᱩᱪᱪᱟᱨᱚᱱ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ ᱥᱚᱦᱤ ᱞᱟᱹᱱᱟᱹᱭ, ᱢᱮᱱᱫᱚ ᱢᱩᱨᱫᱷᱟ ᱴᱷᱟᱶ ᱨᱮᱱᱟᱜ ᱞᱤᱯᱤ ᱠᱟᱱᱟ, ᱢᱩᱨᱫᱷᱟ ᱴᱷᱟᱶ ᱨᱮᱱᱟᱜ ᱞᱤᱯᱤ ᱠᱟᱱᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, ᱮᱢ ᱟᱠᱟᱱ ᱥᱟᱵᱟᱫ ᱠᱚ ᱢᱩᱫᱽᱨᱮ ᱚᱠᱟ ᱫᱚ ᱵᱮᱣᱦᱟᱨᱠᱚᱨᱚᱱ ᱡᱚᱯᱲᱟᱣ ᱢᱮᱱᱟᱜᱼᱟ? ᱥᱟᱵᱟᱫ ᱫᱚ ᱵᱟᱝ ᱠᱟᱱᱟ, ᱢᱩᱠᱛᱚ ᱨᱩᱯᱤᱢ ᱠᱟᱱᱟ᱾ ᱞᱟᱹᱭ ᱢᱮ᱾ ᱦᱮᱸᱫᱮᱭᱟᱜ ᱠᱚ, ᱦᱮᱸᱫᱮᱭᱟᱜ, ᱦᱮᱸᱫᱮᱭᱤᱡ ᱟᱨ ᱦᱮᱸᱫᱮ, ᱢᱩᱠᱛᱚ ᱨᱩᱯᱤᱢ ᱫᱚ ᱚᱠᱟᱴᱟᱜ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D, ᱦᱮᱸᱫᱮ᱾ ᱱᱚᱣᱟ 36 ᱨᱮᱱᱟᱜ ᱡᱟᱦᱟᱸ ᱢᱮᱱᱟᱜ ᱟᱠᱟᱫᱟ ᱠᱩᱠᱞᱤ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ ᱦᱮᱸᱫᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ 37 ᱨᱮ, ᱥᱟᱱᱛᱟᱲᱤ ᱨᱮᱭᱟᱲ ᱞᱮᱠᱟᱛᱮ ᱩᱡᱽᱱᱩᱢ, ᱨᱮᱭᱟᱱ ᱞᱮᱠᱟᱛᱮ, ᱥᱟᱱᱛᱟᱲᱤ ᱨᱮᱭᱟᱱ ᱞᱮᱠᱟᱛᱮ ᱵᱟ ᱵᱮᱭᱟᱱ ᱵᱟ ᱵᱮᱠᱚᱨᱚᱱ ᱞᱮᱠᱟ ᱡᱟᱦᱟᱸ ᱞᱮᱠᱟᱛᱮ ᱩᱡᱽᱱᱩᱢ ᱪᱮᱫ ᱥᱚᱨᱵᱚᱱᱟᱢ ᱨᱮᱭᱟᱜ ᱡᱚᱱᱟ, ᱩᱡᱽᱱᱩᱢ ᱨᱮ ᱛᱟᱞᱟ ᱡᱚᱱᱟ, ᱵᱤᱨ ᱞᱮᱠᱷᱟ ᱫᱚ ᱚᱠᱟ ᱠᱟᱱᱟ? ᱟᱵᱚ ᱵᱟ ᱟᱞᱮ, B ᱨᱮ ᱢᱮᱱᱟᱜ ᱠᱟᱫᱟ ᱟᱹᱞᱤᱧ ᱵᱟ ᱟᱹᱠᱤᱱ, C ᱨᱮ ᱢᱮᱱᱟᱜ ᱠᱟᱫᱟ ᱟᱹᱵᱤᱱ ᱵᱟ ᱟᱵᱮᱱ, D ᱨᱮ ᱢᱮᱱᱟᱜ ᱠᱟᱫᱟ ᱟᱞᱟᱝ ᱵᱟ ᱟᱭᱤᱡ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ ᱟᱹᱵᱤᱱ ᱵᱟ ᱟᱵᱮᱱ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ, ᱚᱯᱥᱮᱱ C ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱢᱮᱱᱟᱜ ᱠᱟᱫᱟ ᱡᱟᱦᱟᱸ ᱫᱚ ᱥᱟᱱᱛᱟᱲ ᱵᱮᱭᱟᱱ ᱵᱟ ᱵᱮᱠᱚᱨᱚᱱ ᱨᱮ ᱫᱮᱱᱮ ᱵᱟᱱᱟᱨ ᱠᱟᱡᱩᱢ, ᱫᱮᱱᱮ ᱵᱟᱱᱟᱨ ᱠᱟᱡᱩᱢ ᱵᱟ ᱯᱚᱨᱚᱥᱯᱚᱨᱤᱠ ᱠᱨᱤᱭᱟ ᱥᱟᱵᱟᱫ ᱫᱚ ᱚᱠᱟ ᱠᱟᱱᱟ? ᱫᱟᱞ, ᱫᱟᱞ ᱫᱟᱯᱟᱞ, ᱫᱟᱞ ᱟᱹᱜᱩ, ᱫᱟᱯᱟᱞ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱠᱟᱴᱟᱜ? ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ D ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ, ᱥᱮ ᱥᱩᱦᱤᱛᱞᱟ, ᱫᱟᱞ ᱫᱟᱯᱟᱞ, ᱱᱚᱣᱟ ᱫᱚ ᱫᱮᱱᱮ ᱵᱟᱱᱟᱨ ᱠᱟᱡᱽᱱᱩᱢ ᱥᱮ ᱯᱟᱨᱚᱥᱯᱚᱨᱤᱠ ᱠᱨᱤᱭᱟ᱾ ᱤᱱᱟᱹ ᱯᱚᱨᱮ ᱠᱩᱠᱞᱤ ᱱᱟᱢᱵᱟᱨ ᱢᱮᱱᱟᱜ ᱟᱠᱟᱫᱟ 39 ᱨᱮ, ᱥᱟᱱᱛᱟᱲᱤ ᱯᱟᱹᱨᱥᱤ ᱩᱱᱩᱨᱩᱢ ᱯᱩᱛᱷᱤ ᱨᱮ ᱯᱩᱨᱱᱚ ᱵᱷᱩᱛᱚᱠᱟᱞ ᱨᱮᱱᱟᱜ ᱠᱟᱞ ᱯᱨᱚᱛᱛᱚᱭ ᱵᱟ ᱴᱮᱱᱥ ᱥᱟᱯᱷᱤᱠᱥ ᱫᱚ ᱚᱠᱟ ᱠᱟᱱᱟ? ᱞᱮᱫᱟ, ᱞᱮᱫᱟ, ᱞᱮᱱᱟ, ᱮᱫᱟ, ᱮᱫᱟ, ᱠᱟᱱᱟ᱾ ᱥᱤ ᱨᱮ ᱢᱮᱱᱟᱜ ᱟᱠᱟᱫᱟ ᱠᱮᱫᱟ, ᱠᱮᱫᱟ, ᱠᱮᱫᱟ᱾ ᱰᱤ ᱨᱮ ᱢᱮᱱᱟᱜ ᱟᱠᱟᱫᱟ ᱞᱮᱫ, ᱮᱫ, ᱠᱮᱫ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱚᱯᱥᱚᱱ ᱫᱚ ᱦᱩᱭᱩᱜ ᱠᱟᱱᱟ ᱚᱯᱥᱚᱱ ᱱᱟᱢᱵᱟᱨ ᱮ ᱨᱮᱱᱟᱜ ᱦᱩᱭᱩᱜ ᱠᱟᱱᱟ ᱞᱮᱫᱟ, ᱞᱮᱫᱟ, ᱞᱮᱱᱟ᱾ ᱤᱱᱟᱹ ᱯᱚᱨᱮ ᱡᱟᱦᱟᱸ ᱢᱩᱪᱟᱹᱫ ᱠᱩᱠᱞᱤ, ᱴᱚᱯ 20 ᱨᱮᱱᱟᱜ ᱢᱩᱪᱟᱹᱫ ᱠᱩᱠᱞᱤ ᱫᱚ ᱦᱩᱭᱩᱜ ᱠᱟᱱᱟ, ᱥᱟᱱᱛᱟᱲᱤ ᱯᱟᱹᱨᱥᱤ ᱥᱟᱬᱮᱥ ᱞᱮᱠᱟᱛᱮ ᱦᱟᱹᱨᱭᱟᱹᱲ ᱥᱟᱵᱟᱫ ᱫᱚ ᱪᱮᱫ ᱜᱩᱱᱚᱱ ᱵᱤᱥᱮᱥᱚᱱ ᱠᱟᱱᱟ? ᱢᱩᱪᱟᱹᱫ ᱡᱟᱦᱟᱸ ᱴᱚᱯ 20 ᱠᱩᱠᱞᱤ ᱛᱮᱞᱟ ᱟᱠᱷᱲᱟ ᱨᱮᱱᱟᱜ ᱡᱟᱦᱟᱸ ᱢᱩᱪᱟᱹᱫ ᱠᱩᱠᱞᱤ ᱫᱚ ᱦᱩᱭᱩᱜ ᱠᱟᱱᱟ ᱱᱚᱣᱟᱴᱟᱜ, ᱡᱮ ᱥᱟᱱᱛᱟᱲᱤ ᱯᱟᱹᱨᱥᱤ ᱥᱟᱬᱮᱥ ᱞᱮᱠᱟᱛᱮ ᱦᱟᱹᱨᱭᱟᱹᱲ ᱥᱟᱵᱟᱫ ᱫᱚ ᱪᱮᱫ ᱜᱩᱱᱚᱱ ᱵᱤᱥᱮᱥᱚᱱ ᱠᱟᱱᱟ? ᱥᱤᱵᱤᱞ ᱞᱟᱹᱞᱟᱹᱭᱟᱜ ᱜᱩᱱᱚᱱ, ᱵᱤ ᱨᱮ ᱢᱮᱱᱟᱜ ᱟᱠᱟᱫᱟ ᱜᱩᱱ ᱞᱟᱹᱞᱟᱹᱭᱟᱜ ᱜᱩᱱᱚᱱ, ᱥᱤ ᱨᱮ ᱢᱮᱱᱟᱜ ᱟᱠᱟᱫᱟ ᱫᱤᱥᱟᱹ ᱞᱟᱹᱞᱟᱹᱭᱟᱜ ᱜᱩᱱᱚᱱ, ᱟᱨ ᱰᱤ ᱨᱮ ᱢᱮᱱᱟᱜ ᱟᱠᱟᱫᱟ ᱨᱚᱝ ᱞᱟᱹᱞᱟᱹᱭᱟᱜ ᱜᱩᱱᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱚᱱ ᱱᱟᱢᱵᱟᱨ ᱰᱤ ᱨᱮᱱᱟᱜ ᱫᱚ ᱨᱚᱝ ᱞᱟᱹᱞᱟᱹᱭᱟᱜ ᱜᱩᱱᱚᱱ ᱠᱟᱱᱟ᱾ ᱢᱟ ᱮᱱᱠᱷᱟᱱ ᱱᱚᱰᱮ ᱜᱮ ᱢᱩᱪᱟᱹᱫ ᱮᱫᱟᱹᱧ᱾ ᱥᱟᱱᱟᱢ ᱠᱚ ᱟᱨ ᱢᱤᱫ ᱫᱷᱟᱣ ᱥᱟᱹᱜᱩᱱ ᱥᱚᱨᱦᱟᱭ ᱞᱟᱹᱭ ᱠᱟᱛᱮ ᱜᱮ ᱟᱨᱚ ᱛᱟᱭᱚᱢ ᱫᱟᱨᱟᱢ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱠᱮᱫᱟ᱾